ᱡᱚᱦᱟᱨ ᱜᱮ ᱜᱟᱛᱮ ᱠᱚ, ᱪᱮᱫ ᱞᱮᱠᱟ ᱦᱮᱱᱟᱜ ᱵᱟᱲᱟ ᱯᱮ ᱛᱟᱵᱚᱱᱟ? ᱯᱟᱥᱮᱡ ᱱᱟᱯᱟᱭ ᱜᱮᱭᱟ ᱯᱮ, ᱟᱞᱮ ᱦᱚᱸᱞᱮ ᱱᱟᱯᱟᱭ ᱜᱮᱭᱟ᱾ ᱛᱮᱦᱮᱧ ᱫᱚ ᱨᱤᱢᱤᱞ ᱠᱚᱭ ᱯᱷᱟᱸᱠ ᱵᱟᱲᱟ ᱠᱮᱫᱟ, ᱟᱫᱚ ᱢᱚᱡᱽ ᱜᱮ ᱠᱟᱡᱟᱠ ᱥᱤᱛᱩᱝ ᱟᱹᱭᱠᱟᱹᱜ ᱠᱟᱱᱟ᱾ ᱟᱫᱚ ᱢᱤᱫ ᱵᱟᱨ ᱠᱟᱹᱢᱤ ᱠᱚ ᱦᱮᱱᱟᱜ ᱠᱚ, ᱠᱟᱹᱢᱤ ᱵᱟᱲᱟ ᱞᱮᱜᱮ ᱵᱚᱱ᱾ ᱪᱚᱞᱚ ᱞᱟᱦᱟ ᱥᱮᱫ ᱵᱚᱱ ᱠᱟᱹᱢᱤ ᱞᱮᱜᱮ᱾ ᱠᱚ ᱟᱹᱜᱩ ᱟᱠᱟᱫᱤᱧᱟ ᱠᱷᱟᱹᱡᱟᱹᱲᱤ ᱟᱨ ᱱᱚᱣᱟ ᱟᱹᱞᱩ ᱨᱮᱱᱟᱜ ᱵᱷᱩᱡᱤᱭᱟ, ᱱᱚᱣᱟᱧ ᱡᱚᱢ ᱛᱟᱵᱚᱱᱟ ᱟᱨ ᱪᱟ ᱠᱚ᱾ ᱤᱱᱟᱹ ᱠᱟᱛᱮ ᱱᱟᱛᱮ ᱪᱮᱫ ᱠᱚ ᱵᱮᱱᱟᱣ ᱟᱠᱟᱫᱤᱧᱟ ᱚᱲᱟᱜ ᱠᱚ, ᱱᱚᱣᱟ ᱡᱚᱡᱚᱢ ᱫᱚᱧ ᱞᱟᱜᱟᱣ ᱟᱠᱟᱱ ᱛᱟᱵᱚᱱᱟ᱾ ᱤᱱᱟᱹ ᱠᱟᱛᱮ ᱚᱱᱛᱮ ᱤᱥᱤᱱ ᱥᱟᱹᱛ ᱠᱟᱜᱼᱟ ᱥᱮ ᱵᱟᱝ? ᱚᱠᱟᱨᱮ ᱟᱹᱜᱩᱣᱟᱹᱧ ᱢᱮ ᱫᱮᱱ᱾ ᱛᱤᱱᱟᱹᱜ ᱜᱟᱱ ᱟᱨᱦᱚᱸ ᱪᱟ ᱠᱚ ᱪᱮᱫ ᱠᱚᱢ ᱵᱮᱱᱟᱣ ᱠᱟᱫᱟ? ᱠᱚᱨ ᱪᱮᱫ ᱠᱚᱢ ᱵᱮᱱᱟᱣ ᱟᱹᱫᱤᱧᱟ? ᱟᱹᱞᱩ ᱟᱨ ᱯᱤᱴᱷᱟᱹ᱾ ᱟᱹᱞᱩ ᱟᱨ ᱯᱤᱴᱷᱟᱹ ᱟᱹᱜᱩ ᱠᱮᱫᱟ᱾ ᱟᱨ ᱪᱮᱫ ᱠᱚ ᱟᱹᱜᱩᱣᱟᱹᱧ ᱠᱟᱱᱟ? ᱱᱚᱜᱼᱚᱭ ᱜᱟᱛᱮ ᱠᱚ, ᱤᱧ ᱞᱟᱹᱜᱤᱫ ᱫᱚ ᱯᱤᱴᱷᱟᱹ ᱟᱹᱜᱩ ᱠᱮᱫᱟ᱾ ᱪᱟ ᱛᱟᱭ ᱱᱚᱜᱼᱚᱭ᱾ ᱟᱫᱚ ᱱᱤᱭᱟᱹ ᱪᱟ ᱜᱮᱞᱤᱧ ᱧᱩᱭᱟ, ᱱᱚᱣᱟ ᱯᱤᱴᱷᱟᱹ᱾ ᱱᱤᱭᱟᱹ ᱠᱚ ᱟᱭᱴᱮᱢ ᱜᱮ ᱛᱮᱦᱮᱧ ᱫᱚ ᱡᱚᱢ ᱦᱩᱭᱩᱜᱼᱟ᱾ ᱱᱟᱥᱛᱟ ᱞᱮᱱ ᱜᱮᱞᱤᱧ ᱛᱚᱵᱮ᱾ ᱱᱟᱥᱛᱟ ᱵᱟᱲᱟ ᱦᱩᱭᱱᱟ, ᱯᱤᱴᱷᱟᱹ ᱠᱚ, ᱪᱟ ᱠᱚ᱾ ᱟᱫᱚ ᱱᱤᱛᱚᱜ ᱫᱚ ᱱᱚᱜᱼᱚ ᱱᱚᱣᱟ ᱡᱷᱟᱴᱟ ᱯᱮ ᱧᱮᱞᱮᱫ ᱠᱟᱱ, ᱚᱱᱟ ᱡᱷᱟᱴᱟ ᱠᱚ ᱛᱷᱚᱲᱟ ᱞᱮ ᱥᱟᱯᱷᱟ ᱵᱟᱲᱟ ᱠᱟᱜ ᱞᱮᱜᱮ ᱱᱚᱣᱟ ᱠᱚᱨᱮ ᱛᱮᱦᱮᱧ ᱫᱚ᱾ ᱧᱮᱞᱮ ᱯᱮ, ᱠᱟᱹᱢᱤ ᱠᱟᱱᱟᱭ᱾ ᱠᱟᱹᱢᱤ ᱠᱟᱹᱱᱟᱹᱧ᱾ ᱟᱨ ᱟᱢ ᱫᱚ ᱵᱟᱢ ᱠᱟᱹᱢᱤᱭᱟ? ᱠᱟᱹᱢᱤ ᱜᱚᱲᱚᱣᱟᱭ ᱦᱩᱭᱩᱜᱼᱟ᱾ ᱠᱟᱹᱢᱤ ᱜᱚᱲᱚ ᱵᱟᱠᱷᱟᱡ ᱤᱫᱽᱨᱤᱜᱼᱟ᱾ ᱱᱚᱜᱼᱚ ᱱᱚᱣᱟ ᱠᱚ ᱪᱷᱟᱰᱟᱣ ᱜᱚᱲᱚ ᱦᱩᱭᱩᱜᱼᱟ᱾ ᱢᱮᱫ ᱧᱩᱨᱦᱟᱹ ᱢᱟ ᱦᱟᱱᱛᱮ᱾ ᱟᱨ ᱟᱪᱪᱷᱟ, ᱱᱚᱣᱟ ᱤᱭᱟᱹ, ᱫᱟᱜ ᱴᱟᱝᱠᱤ ᱱᱚᱣᱟ ᱫᱚ ᱚᱠᱟ ᱥᱮᱫ ᱨᱮᱵᱚᱱ ᱫᱚᱦᱚᱭᱟ ᱱᱟᱜ? ᱥᱟᱭᱤᱰ ᱠᱟᱜ ᱦᱩᱭᱩᱜᱼᱟ᱾ ᱱᱚᱜᱼᱚᱭ ᱵᱟᱡᱟᱨ ᱞᱮ ᱥᱟᱯᱲᱟᱣ ᱠᱟᱱᱟ᱾ ᱱᱚᱜᱼᱚᱭ ᱞᱮ ᱢᱚᱦᱰᱟᱜ ᱠᱟᱱᱟ ᱱᱤᱛᱚᱜ ᱫᱚ᱾ ᱱᱚᱜᱼᱚᱭ ᱞᱮ ᱩᱰᱩᱠᱚᱜ ᱞᱟᱹᱜᱤᱫ᱾ ᱫᱮᱞᱟ ᱛᱚᱵᱮ ᱵᱟᱡᱟᱨ ᱥᱮᱫ ᱨᱮᱵᱚᱱ ᱧᱟᱯᱟᱢᱟ᱾ ᱜᱳᱞ ᱪᱟᱠᱟ ᱯᱟᱨᱚᱢ ᱠᱟᱛᱮ ᱵᱟᱥ ᱥᱴᱮᱱᱰ ᱥᱮᱫ ᱛᱮᱵᱚᱱ ᱪᱟᱞᱟᱜᱼᱟ᱾ ᱦᱮᱸ, ᱚᱱᱠᱟ ᱛᱮᱜᱮ᱾ ᱛᱟᱭᱚᱢ ᱨᱮ ᱦᱚᱲ ᱢᱮᱱᱟᱜ ᱠᱚᱣᱟ, ᱵᱟᱹᱱᱩᱜ ᱠᱚᱣᱟ᱾ ᱢᱮᱜᱟ ᱢᱟᱨᱴ ᱞᱮ ᱵᱚᱞᱚ ᱞᱮᱱ ᱜᱮ ᱱᱚᱜᱼᱚᱭ᱾ ᱪᱮᱫ ᱠᱟᱱ ᱛᱟᱯᱮᱭᱟ ᱪᱮᱫ ᱚᱱᱟ ᱫᱚ? ᱪᱮᱠᱟᱭ ᱵᱟᱠᱷᱨᱟ ᱱᱚᱣᱟ ᱫᱚ? ᱱᱤᱭᱟᱹ ᱫᱚ ᱦᱩᱭᱩᱜ ᱠᱟᱱᱟ ᱞᱤᱥᱴ ᱠᱟᱱᱟ᱾ ᱚ, ᱟᱪᱪᱷᱟ, ᱞᱮ ᱫᱚᱠᱟᱱ ᱵᱟᱲᱟ ᱞᱮᱜᱮ᱾ ᱴᱷᱤᱠ ᱜᱮᱭᱟ᱾ ᱪᱮᱫ ᱠᱚᱞᱮ ᱵᱟᱛᱷᱟᱣ ᱛᱮ ᱞᱟᱦᱟ ᱥᱮᱫ ᱞᱮ ᱧᱮᱞᱟ᱾ ᱱᱩᱠᱤᱱ ᱠᱤᱱ ᱞᱟᱦᱟ ᱟᱠᱟᱱ ᱛᱟᱞᱮᱭᱟ᱾ ᱢᱟ, ᱚᱠᱟ ᱥᱮᱫ ᱠᱚᱵᱮᱱ ᱵᱟᱪᱷᱟᱣ ᱮᱫᱟ? ᱪᱮᱫ ᱦᱟᱛᱟᱣ ᱦᱩᱭᱩᱜᱼᱟ? ᱧᱮᱞ ᱟᱹᱜᱩ ᱞᱮᱜᱮ᱾ ᱚᱠᱟᱴᱟᱜ? ᱚᱱᱠᱟᱱᱟᱜ? ᱚᱱᱟᱢ ᱦᱚᱨᱚᱜ ᱠᱟᱜ ᱚᱱᱠᱟᱱᱟᱜ ᱢᱟᱪᱷᱟ ᱜᱮ? ᱦᱮᱸ, ᱢᱟ, ᱚᱠᱟᱴᱟᱜ ᱮᱢ ᱠᱩᱥᱤᱜ ᱠᱟᱱᱟ, ᱢᱚᱡᱟᱜ ᱵᱟᱪᱷᱟᱣ ᱢᱮ᱾ ᱚᱱᱟᱢ ᱠᱩᱥᱤᱭᱟᱫᱟ? ᱦᱮᱸ᱾ ᱦᱮᱸ, ᱢᱟ, ᱚᱱᱟ ᱢᱤᱫᱴᱮᱡ ᱞᱮ ᱦᱟᱛᱟᱣ ᱠᱮᱫᱟ ᱚᱱᱮ᱾ ᱦᱮᱸ, ᱢᱟ, ᱟᱹᱜᱩᱭ ᱢᱮ ᱫᱮ᱾ ᱚᱱᱟᱴᱟᱜ? ᱱᱚᱣᱟᱴᱟᱜ ᱞᱮ ᱦᱟᱛᱟᱣ ᱠᱮᱫᱟ ᱢᱤᱫᱴᱟᱝ, ᱦᱟᱱᱟ ᱢᱤᱫᱴᱟᱝ ᱞᱮ ᱦᱟᱛᱟᱣ ᱠᱮᱫᱟ᱾ ᱦᱟᱱᱟ ᱢᱤᱫ ᱫᱚᱢ, ᱱᱚᱣᱟ ᱢᱤᱫ ᱫᱚᱢ, ᱚᱠᱟᱴᱟᱜ ᱠᱤᱱ ᱠᱩᱥᱤᱭᱟᱜ ᱠᱟᱱᱟ ᱵᱩᱡᱷᱟᱹᱣ ᱜᱮ ᱵᱟᱝ᱾ ᱦᱟᱱᱟ ᱠᱤᱱ ᱵᱟᱪᱷᱟᱣ ᱧᱚᱜ ᱮᱫᱟ, ᱱᱚᱣᱟ ᱠᱤᱱ ᱵᱟᱪᱷᱟᱣ ᱧᱚᱜ ᱮᱫᱟ᱾ ᱚᱱᱟᱴᱟᱜ ᱜᱮ? ᱦᱮᱸ ᱢᱟ, ᱱᱚᱣᱟ ᱢᱤᱫᱴᱮᱡ ᱟᱨ ᱠᱤᱱ ᱦᱟᱛᱟᱣ ᱠᱮᱫᱟ, ᱚᱱᱟ ᱢᱤᱫᱴᱮᱡ ᱠᱤᱱ ᱦᱟᱛᱟᱣ ᱠᱮᱫᱟ ᱚᱱᱮ᱾ ᱦᱮᱸ ᱢᱟ, ᱚᱠᱟᱴᱟᱜ ᱵᱮᱱ ᱠᱩᱥᱤ ᱠᱟᱱᱟ ᱚᱱᱟ ᱜᱮ ᱦᱟᱛᱟᱣ ᱵᱮᱱ᱾ ᱢᱟ ᱥᱟᱵ ᱢᱮ ᱚᱱᱟ ᱦᱚᱸ᱾ ᱦᱩᱭᱱᱟ? ᱦᱮᱸ ᱢᱟ ᱚᱱᱟ ᱜᱮ᱾ इसके ऊपर बैठ जाएंगे तो? ᱦᱮᱸ ᱢᱟ, ᱫᱩᱲᱩᱵ ᱠᱚᱜ ᱢᱮ ᱚᱱᱟ ᱨᱮ, ᱫᱩᱲᱩᱵ ᱠᱟᱛᱮᱧ ᱟᱥᱮᱱ ᱵᱟᱲᱟ ᱵᱮᱱᱟ, ᱴᱷᱮᱠᱟ ᱵᱟᱲᱟᱭ ᱠᱟᱱᱟ᱾ ᱢᱤᱫᱴᱮᱡ, ᱵᱟᱨᱭᱟ, ᱯᱮᱭᱟ᱾ ᱦᱮᱸ ᱢᱟ, ᱯᱮᱭᱟ ᱦᱩᱭᱱᱟ ᱱᱚᱸᱰᱮ ᱠᱷᱚᱡ ᱫᱚ᱾ ᱞᱮ ᱦᱟᱛᱟᱣ ᱛᱷᱟᱠᱟᱣ ᱪᱟᱵᱟᱣ ᱠᱟᱱᱟ᱾ ᱱᱚᱜᱼᱚᱭ ᱟᱹᱰᱤ ᱪᱷᱩᱴ ᱪᱷᱩᱴ ᱠᱤᱪᱨᱤᱡ, ᱮᱠᱫᱚᱢ ᱱᱤᱨᱟᱹ ᱠᱟᱡᱟᱠ ᱪᱷᱩᱴ᱾ ᱱᱚᱰᱮ ᱯᱮᱱᱴ ᱦᱚᱸᱠᱤᱱ ᱦᱟᱛᱟᱣ ᱮᱫᱟ, ᱱᱚᱣᱟᱴᱟᱜ ᱦᱟᱯ ᱯᱮᱱᱴ᱾ ᱱᱚᱰᱮ ᱞᱮ ᱦᱟᱛᱟᱣ ᱵᱟᱲᱟ ᱜᱚᱫᱟ ᱩᱥᱟᱹᱨᱟ᱾ ᱩᱠᱩᱨ ᱠᱚ ᱵᱮᱞᱤᱝ ᱵᱟᱞᱟ ᱫᱚ ᱢᱮᱱᱟᱜ ᱜᱮᱭᱟ ᱥᱮ ᱵᱟᱝ? ᱟᱹᱞᱤᱧ ᱪᱚ ᱢᱟ ᱵᱮᱞᱤᱝ ᱦᱚᱪᱚᱭ ᱵᱮᱱ᱾ ᱢᱟ ᱧᱮᱞ ᱵᱟᱲᱟ ᱜᱚᱫ ᱦᱚᱪᱚᱭ ᱵᱮᱱ᱾ ᱵᱷᱟᱜᱟᱣ ᱱᱟᱞᱮ, ᱩᱰᱩᱝ ᱱᱟᱞᱮ ᱱᱤᱛᱚᱜ ᱫᱚ ᱵᱤᱥᱟᱞ ᱢᱮᱜᱟ ᱢᱟᱨᱴ᱾ ᱦᱟᱨᱮ ᱥᱤᱛᱩᱝ, ᱡᱟᱨᱟᱜ ᱡᱟᱨᱟᱜ ᱥᱤᱛᱩᱝ᱾ ᱵᱤᱥᱟᱞ ᱢᱮᱜᱟ ᱢᱟᱨᱴ ᱠᱷᱚᱱ ᱞᱮ ᱩᱰᱩᱝ ᱱᱟ, ᱱᱚᱜᱼᱚᱭ ᱞᱮ ᱪᱟᱞᱟᱜ ᱠᱟᱱᱟ᱾ ᱟᱫᱚ ᱥᱤᱛᱩᱝ ᱦᱚᱸ ᱥᱤᱛᱩᱝ ᱠᱟᱱᱟ, ᱱᱤᱛᱚᱜ ᱫᱚ ᱟᱹᱭᱩᱵ ᱧᱚᱜ ᱱᱟ, ᱱᱤᱛᱚᱜ ᱫᱚ ᱛᱟᱣ ᱩᱱᱟᱹᱜ ᱫᱚ ᱵᱟᱝ ᱨᱮᱭᱟᱲ ᱠᱟᱱᱟ᱾ ᱛᱮᱦᱮᱧ ᱫᱚ ᱵᱤᱥᱟᱞ ᱢᱟᱨᱴ ᱜᱚᱴᱟ ᱜᱮᱞᱮ ᱫᱚᱠᱟᱱ ᱛᱷᱟᱠᱟᱣ ᱪᱟᱵᱟᱭᱮᱱᱟ ᱵᱚᱞᱮ᱾ ᱦᱮᱸ ᱥᱮ? ᱢᱮᱞᱟ ᱚᱱᱟ ᱤᱫᱤ ᱢᱮ᱾ ᱦᱳᱭ, ᱚᱱᱟ᱾ ᱟᱨ ᱪᱟᱱᱟ ᱢᱤᱫᱴᱮᱡ᱾ ᱦᱩᱭᱱᱟ ᱢᱮᱞᱟ᱾ ᱩᱱᱤ ᱦᱚᱸᱭ ᱦᱟᱛᱟᱣ ᱠᱮᱫᱟ᱾ ठीक है, मुंह से फेंकना। हाथ से नहीं, मुंह से फेंकना। ᱚᱠᱟᱨᱮ? ᱚᱸᱰᱮ ᱜᱟᱹᱰᱤ᱾ ᱱᱤᱛ ᱫᱚ ᱵᱟᱞᱟᱝ ᱱᱤᱭᱩ ᱯᱟᱨᱠ ᱚᱱᱠᱟ ᱛᱮᱞᱮ ᱨᱩᱣᱟᱹᱲ ᱠᱟᱱᱟ᱾ ᱱᱚᱜᱼᱚᱭ ᱫᱩᱢᱠᱟ ᱱᱤᱭᱩ ᱯᱟᱨᱠ ᱞᱮ ᱛᱤᱭᱳᱜ ᱠᱮᱫᱟ, ᱱᱚᱜᱼᱚᱭ ᱡᱳᱭᱵᱤᱠ ᱵᱤᱵᱤᱫᱷᱛᱟ ᱯᱟᱨᱠ, ᱱᱚᱜᱼᱚᱭ ᱱᱚᱣᱟ ᱥᱟᱶ ᱱᱚᱜᱼᱚᱭ ᱱᱟᱛᱮ ᱦᱟᱱᱮ ᱱᱚᱣᱟ ᱥᱮᱫ ᱛᱮ ᱱᱟᱛᱮ ᱞᱮ ᱵᱚᱞᱚᱜᱼᱟ ᱚᱲᱟᱜ ᱥᱮᱫ ᱛᱮ, ᱱᱚᱣᱟ ᱢᱮᱱ ᱨᱳᱰ ᱠᱷᱚᱡ ᱫᱚ᱾ ᱚᱱᱮ ᱠᱚ ᱢᱤᱫ ᱵᱟᱨ ᱦᱚᱲ ᱠᱚ ᱦᱤᱡᱩᱜ ᱠᱟᱱᱟ ᱧᱮᱧᱮᱞ ᱦᱚᱸ᱾ ᱱᱟᱛᱮ ᱟᱞᱮ ᱫᱚᱞᱮ ᱢᱚᱦᱰᱟᱭᱮᱱᱟ ᱱᱤᱛᱚᱜ᱾ ᱚᱱᱟ ᱠᱚᱞᱮ ᱠᱤᱨᱤᱧ ᱠᱟᱫ ᱛᱟᱵᱚᱱ ᱱᱚᱜᱼᱚᱭ᱾ ᱱᱚᱜᱼᱚᱭ ᱢᱤᱫᱴᱮᱡ ᱦᱩᱭᱱᱟ, ᱟᱨ ᱚᱱᱮ ᱠᱚ, ᱱᱚᱜᱼᱚᱭ ᱠᱚ ᱦᱩᱭᱱᱟ, ᱱᱚᱣᱟ ᱠᱚ, ᱱᱚᱜᱼᱚᱭ ᱠᱚ ᱴᱚᱯ ᱦᱩᱭᱱᱟ ᱯᱮᱭᱟ ᱯᱩᱱᱭᱟ, ᱚᱱᱟ ᱠᱚ ᱟᱭᱢᱟ ᱴᱚᱯ ᱞᱤᱧ ᱠᱤᱨᱤᱧ ᱠᱮᱫᱟ ᱱᱚᱜᱼᱚᱭ, ᱟᱭᱢᱟ ᱴᱚᱯ ᱞᱮ ᱠᱤᱨᱤᱧ ᱠᱮᱫᱟ ᱱᱚᱜᱼᱚᱭ ᱠᱚ᱾ ᱟᱨ ᱵᱤᱥᱠᱩᱴ ᱠᱚᱞᱮ ᱠᱤᱨᱤᱧ ᱠᱮᱫᱟ ᱱᱚᱜᱼᱚᱭ ᱠᱚ, ᱠᱮᱠ ᱵᱤᱥᱠᱩᱴ ᱠᱚ, ᱢᱤᱞᱠ ᱵᱤᱥᱠᱩᱴ ᱠᱚ, ᱱᱚᱜᱼᱚᱭ ᱢᱤᱞᱠ ᱵᱤᱥᱠᱩᱴ ᱠᱚ, ᱱᱚᱜᱼᱚᱭ ᱠᱚ ᱢᱤᱞᱠ ᱵᱤᱥᱠᱩᱴ ᱦᱩᱭᱮᱱ ᱛᱟᱭᱟ, ᱱᱚᱣᱟ ᱠᱚᱞᱮ ᱠᱤᱨᱤᱧ ᱠᱮᱫᱟ᱾ ᱚᱱᱟ ᱫᱚ ᱪᱟᱱᱟ ᱵᱷᱟᱡᱟ, ᱱᱚᱜᱼᱚᱭ ᱪᱟᱱᱟ ᱵᱷᱟᱡᱟ᱾ ᱟᱨ ᱱᱚᱣᱟ ᱫᱚ ᱟᱨᱦᱚᱸ ᱚᱱᱮ ᱪᱮᱫ ᱠᱚᱪᱚ ᱦᱮᱯᱤ ᱦᱮᱯᱤ ᱡᱤᱢ ᱡᱟᱢ ᱠᱚ, ᱚᱱᱟ ᱠᱚᱞᱮ ᱠᱤᱨᱤᱧ ᱠᱮᱫᱟ᱾ ᱤᱱᱟᱹᱜ ᱜᱮᱞᱮ ᱠᱤᱨᱤᱧ ᱠᱮᱫ ᱛᱟᱵᱚᱱᱟ᱾ ᱚᱱᱮ ᱚᱱᱠᱟ ᱵᱟᱡᱟᱨ ᱵᱟᱲᱟ ᱠᱟᱛᱮ ᱚᱲᱟᱜ ᱠᱷᱚᱡ ᱞᱮ ᱦᱮᱡ ᱮᱱᱟ᱾ ᱟᱫᱚ ᱛᱤᱦᱤᱧ ᱫᱚ ᱱᱤᱝᱠᱟ ᱜᱮ, ᱟᱨᱦᱚᱸ ᱫᱟᱨᱟᱭ ᱵᱷᱤᱰᱤᱭᱳ ᱵᱚᱱ ᱧᱟᱯᱟᱢᱟ᱾ ᱢᱟ ᱛᱚᱵᱮ ᱮᱱᱠᱷᱟᱱ ᱡᱚᱦᱟᱨ᱾